ᱞᱟᱹᱠᱛᱤ᱾ ᱵᱤᱞᱠᱩᱞ᱾ ᱢᱮᱱᱠᱷᱟᱱ ᱵᱮᱵᱟᱰᱟᱭ ᱛᱮ ᱱᱚᱝᱠᱟᱱᱟᱜ ᱮᱢ ᱠᱟᱹᱢᱤᱭᱟ, ᱟᱨᱦᱚᱸ ᱩᱞᱴᱟᱹᱣ ᱛᱮ ᱟᱢᱜᱮᱢ ᱨᱟᱸᱜᱟᱜᱼᱟ᱾ ᱛᱚᱵᱮ ᱚᱱᱟ ᱨᱮᱫᱚ ᱥᱟᱱᱛᱟᱞ ᱥᱚᱢᱟᱡᱽ ᱮᱱᱛᱮᱫ ᱠᱚᱭᱚᱜ ᱛᱷᱤᱨ ᱫᱚ ᱵᱟᱭ ᱛᱟᱦᱮᱱ᱾ ᱢᱮᱱᱠᱷᱟᱱ ᱚᱱᱟ ᱫᱷᱚᱨᱚᱢ ᱟᱯᱱᱟᱨ ᱠᱟᱛᱮ ᱥᱟᱱᱛᱟᱞ ᱥᱚᱢᱟᱡᱽ ᱨᱮᱭᱟᱜ ᱵᱟᱯᱞᱟ ᱚᱯᱚᱢᱟᱱ ᱨᱮᱭᱟᱜ ᱚᱫᱷᱤᱠᱟᱨ ᱫᱚ ᱩᱱᱠᱩ ᱚᱠᱚᱭ ᱮᱢᱟᱜ ᱠᱚᱣᱟ? ᱦᱮᱸ, ᱦᱮᱸ, ᱦᱮᱸ᱾ ᱟᱨ ᱪᱮᱫ ᱡᱩᱠᱛᱤ ᱛᱮ ᱩᱱᱠᱩ ᱚᱱᱟ ᱟᱠᱚᱣᱟᱜ ᱨᱟᱸᱜᱟᱣ ᱠᱚ ᱥᱚᱫᱚᱨᱮᱫ ᱠᱟᱱᱟ? ᱪᱮᱠᱟ ᱱᱩᱱ ᱢᱟᱨᱟᱝ ᱵᱷᱩᱞ, ᱢᱮᱫ ᱯᱮᱨᱮᱡ ᱟᱠᱚᱣᱟᱜ ᱢᱮᱫ ᱫᱚ ᱵᱟᱝ ᱥᱟᱲᱚᱜ ᱠᱟᱱ ᱛᱟᱠᱚᱣᱟ? ᱥᱴᱩᱰᱮᱱᱴ ᱚᱨᱜᱟᱱᱟᱭᱡᱮᱥᱚᱱ ᱢᱮᱱᱟᱜ ᱠᱚᱣᱟ, ᱩᱱᱠᱩ ᱦᱚᱸ ᱵᱤᱥᱮᱥ ᱠᱟᱭᱛᱮ ᱤᱧᱤᱧ ᱱᱮᱦᱚᱨ ᱟᱠᱚᱣᱟ ᱡᱮ ᱱᱩᱠᱩ ᱡᱟᱦᱟᱸᱭ ᱠᱚᱠᱚ ᱵᱷᱩᱞ ᱟᱠᱟᱫ, ᱫᱤᱥᱚᱢ ᱨᱮ ᱟᱹᱰᱤ ᱢᱟᱨᱟᱝ ᱢᱤᱫᱴᱮᱱ ᱠᱚᱱᱴᱨᱳᱵᱷᱟᱨᱥᱤ ᱪᱟᱞᱟᱜ ᱠᱟᱱᱟ, ᱚᱱᱟ ᱠᱚᱱᱴᱨᱳᱵᱷᱟᱨᱥᱤ ᱠᱚᱱᱴᱨᱳᱞ ᱞᱟᱹᱜᱤᱫ ᱛᱮ ᱩᱱᱠᱩ ᱠᱚ ᱥᱟᱡᱮᱥ ᱟᱠᱚ ᱢᱟ, ᱟᱠᱚ ᱥᱮᱫ ᱠᱷᱚᱱ ᱢᱤᱫᱴᱮᱱ ᱯᱨᱮᱥ ᱢᱤᱴ ᱛᱟᱞᱟᱛᱮ ᱫᱤᱥᱚᱢ ᱨᱮᱱ ᱦᱚᱲ ᱴᱷᱮᱱ ᱤᱠᱟᱹ ᱠᱚ ᱠᱷᱚᱡᱚᱜ ᱢᱟ᱾ ᱟᱨ ᱵᱟᱝᱠᱷᱟᱱ ᱱᱚᱣᱟ ᱫᱚ ᱟᱹᱫᱤᱵᱟᱹᱥᱤ ᱥᱟᱱᱛᱟᱞ ᱥᱚᱢᱟᱡᱽ ᱵᱟᱭ ᱠᱚᱭᱚᱜ ᱛᱷᱤᱨ ᱠᱟᱜᱼᱟ, ᱠᱚᱴᱷᱳᱨ ᱠᱮ ᱠᱚᱴᱷᱳᱨ ᱠᱚᱫᱚᱢ ᱦᱟᱛᱟᱣ ᱞᱟᱹᱜᱤᱫ ᱦᱚᱸᱭ ᱵᱟᱫᱷᱚᱜᱼᱟ᱾ ᱥᱮᱸᱜᱮᱞ ᱟᱵᱷᱤᱭᱟᱱ ᱨᱮᱱ ᱟᱥᱟᱢ ᱯᱨᱮᱥᱤᱰᱮᱱᱴ ᱥᱳᱦᱚᱱ ᱦᱮᱢᱵᱨᱚᱢ ᱪᱮᱫ ᱮ ᱢᱮᱱ ᱟᱠᱟᱫ ᱠᱚᱣᱟ ᱱᱩᱠᱩ ᱡᱚ ᱥᱟᱱᱛᱷᱟᱞ ᱠᱟᱞᱪᱟᱨ, ᱥᱚᱨᱤ, ᱥᱟᱱᱛᱷᱟᱞ ᱠᱟᱞᱪᱟᱨ ᱨᱮᱞᱤ ᱠᱚ ᱛᱚᱞ ᱞᱮᱫ, ᱩᱱᱠᱩ ᱵᱟᱨᱮᱛᱮ ᱢᱤᱫ ᱵᱟᱨ ᱠᱟᱛᱷᱟᱭ ᱨᱚᱲ ᱠᱟᱫᱟ᱾ ᱟᱹᱰᱤ ᱢᱤᱫᱴᱮᱱ ᱪᱮᱛᱟᱣᱱᱤᱭ ᱮᱢ ᱟᱠᱟᱫ ᱠᱚᱣᱟ ᱡᱮ ᱵᱚᱞᱮ ᱱᱤᱭᱟᱹ ᱟᱹᱰᱤ ᱜᱟᱞᱟᱛ ᱯᱮ ᱠᱟᱹᱢᱤ ᱠᱟᱫᱟ᱾ ᱩᱱᱤ ᱥᱚᱸᱜᱮ ᱛᱮ ᱤᱧ ᱯᱩᱨᱟᱹ ᱠᱚᱞ ᱨᱮᱠᱚᱨᱰᱤᱝ ᱨᱤᱧ ᱜᱟᱞᱢᱟᱨᱟᱣ ᱠᱟᱫᱟ᱾ ᱪᱮᱫ ᱠᱚᱭ ᱢᱮᱱ ᱟᱠᱟᱫ ᱠᱚᱣᱟ ᱱᱤᱭᱟᱹ ᱠᱚᱞ ᱨᱮᱠᱚᱨᱰᱤᱝ ᱢᱟᱫᱽᱫᱷᱚᱢ ᱛᱮ ᱯᱩᱨᱟᱹ ᱟᱸᱡᱚᱢ ᱛᱟᱭ ᱯᱮ ᱟᱨ ᱯᱩᱨᱟᱹ ᱟᱸᱡᱚᱢ ᱠᱟᱛᱮ ᱥᱮᱭᱟᱨ ᱯᱮ᱾ ᱪᱮᱫᱟᱜ ᱥᱮᱸᱜᱮᱞ ᱟᱵᱷᱤᱭᱟᱱ ᱨᱮᱱ ᱫᱚ ᱟᱹᱰᱤ ᱡᱟᱦᱟᱱᱟᱜ ᱠᱟᱛᱷᱟ ᱜᱮ ᱟᱹᱰᱤ ᱠᱮᱴᱮᱡ ᱠᱚ ᱫᱚᱦᱚ ᱫᱟᱲᱮᱭᱟᱜᱼᱟ, ᱟᱹᱰᱤ ᱢᱚᱡᱽ ᱛᱮᱠᱚ ᱫᱚᱦᱚ ᱫᱟᱲᱮᱭᱟᱜᱼᱟ᱾ ᱩᱱᱤ ᱯᱩᱨᱟᱹ ᱠᱟᱛᱷᱟ ᱟᱸᱡᱚᱢ ᱛᱟᱭ ᱯᱮ, ᱛᱚᱵᱮ ᱵᱩᱡᱷᱟᱹᱣ ᱫᱟᱲᱮᱭᱟᱜᱼᱟ ᱱᱩᱠᱩ ᱡᱮᱠᱚ ᱵᱷᱩᱞ ᱟᱠᱟᱫ ᱥᱮ ᱠᱚ ᱥᱟᱹᱦᱤ ᱠᱚ ᱠᱟᱹᱢᱤ ᱟᱠᱟᱫᱟ, ᱛᱚᱵᱮ ᱯᱮ ᱵᱩᱡᱷᱟᱹᱣ ᱫᱟᱲᱮᱭᱟᱜᱼᱟ᱾ ᱢᱟ ᱛᱚᱵᱮ ᱧᱮᱞ ᱯᱮ ᱵᱷᱤᱰᱤᱭᱳ᱾ ᱟᱪᱪᱷᱟ᱾ ᱟᱫᱚ ᱩᱱᱠᱩ ᱵᱟᱨᱮ ᱛᱮ ᱱᱤᱭᱟᱹ ᱠᱚᱞ ᱨᱮᱠᱚᱨᱰᱤᱝ ᱢᱟᱫᱽᱫᱷᱚᱢ ᱛᱮᱜᱮ ᱩᱱᱠᱩ ᱪᱮᱫ ᱠᱚ ᱥᱟᱸᱫᱮᱥ ᱮᱢᱟᱣ ᱠᱚᱣᱟ ᱱᱤᱭᱟᱹ ᱵᱟᱨᱮ ᱛᱮ? ᱦᱳᱭ, ᱟᱫᱚ ᱥᱟᱸᱫᱮᱥ ᱫᱚ ᱤᱧ ᱥᱮᱫ ᱠᱷᱚᱡ ᱫᱚ ᱱᱚᱣᱟ ᱜᱤᱧ ᱮᱢᱟ ᱡᱮ ᱡᱟᱦᱟᱸ ᱵᱷᱩᱞ ᱦᱩᱭ ᱟᱠᱟᱱᱟ, ᱡᱟᱦᱟᱸᱭ ᱠᱚᱠᱚ ᱵᱷᱩᱞ ᱟᱠᱟᱫᱼᱟ, ᱩᱱᱠᱩ ᱫᱚ ᱡᱟᱦᱟᱸ ᱫᱷᱚᱨᱚᱢ ᱨᱮᱱ ᱠᱟᱱ ᱜᱮᱠᱚ, ᱪᱟᱦᱮ ᱤᱥᱟᱹᱭ ᱠᱚ ᱦᱩᱭᱩᱜ ᱥᱮ ᱦᱤᱱᱫᱩ ᱠᱚ ᱦᱩᱭᱩᱜ, ᱢᱮᱱᱠᱷᱟᱱ ᱡᱟᱦᱟᱸ ᱥᱟᱱᱛᱟᱞᱤ ᱠᱟᱞᱪᱟᱨ ᱨᱮᱞᱤ ᱠᱚ ᱩᱫᱩᱜ ᱟᱠᱟᱫᱼᱟ, ᱚᱱᱟ ᱨᱮᱫᱚ ᱤᱥᱟᱹᱭ ᱟᱠᱟᱱ ᱥᱟᱱᱛᱟᱞ ᱠᱚᱣᱟᱜ ᱵᱟᱯᱞᱟ ᱨᱮᱭᱟᱜ ᱠᱚ ᱩᱫᱩᱜ ᱟᱠᱟᱫᱟ᱾ ᱟᱫᱚ ᱚᱱᱟ ᱨᱮᱞᱤ ᱡᱟᱦᱟᱸᱭ ᱠᱚᱞᱮᱡᱽ ᱥᱴᱩᱰᱮᱱᱴ ᱠᱚ ᱦᱚᱛᱮ ᱛᱮᱜᱮ ᱱᱮᱛᱨᱤᱛᱛᱚ ᱞᱮᱱ, ᱥᱟᱱᱛᱟᱞ ᱥᱚᱢᱟᱡᱽ ᱚᱱᱟ ᱫᱚ ᱢᱤᱫ ᱦᱤᱥᱟᱹᱵ ᱛᱮ ᱥᱟᱱᱛᱟᱞ ᱥᱚᱢᱟᱡᱽ ᱪᱮᱛᱟᱱ ᱨᱮ ᱟᱹᱰᱤ ᱢᱟᱨᱟᱝ ᱠᱷᱤᱞᱟᱹᱴ ᱥᱮ ᱚᱯᱚᱢᱟᱱ ᱞᱮᱠᱟᱜᱮ ᱦᱩᱭ ᱟᱠᱟᱱᱟ᱾ ᱠᱟᱨᱚᱱ ᱥᱟᱱᱛᱟᱞ ᱥᱚᱢᱟᱡᱽ ᱨᱮᱭᱟᱜ ᱵᱟᱯᱞᱟ ᱫᱚ ᱚᱱᱠᱟ ᱫᱚ ᱵᱟᱝ ᱠᱟᱱᱟ᱾ ᱥᱟᱱᱛᱟᱞ ᱥᱚᱢᱟᱡᱽ ᱨᱮᱱ ᱵᱟᱹᱦᱩ ᱠᱩᱲᱤ ᱡᱟᱶᱟᱭ ᱠᱚᱲᱟ ᱫᱚ ᱚᱱᱠᱟ ᱫᱚ ᱵᱟᱠᱚ ᱥᱟᱯᱲᱟᱜᱼᱟ᱾ ᱚᱠᱟᱴᱟᱜ ᱫᱚ ᱴᱨᱟᱰᱤᱥᱚᱱᱟᱞ ᱢᱮᱨᱮᱡᱽ ᱠᱟᱱ, ᱟᱹᱛᱩ ᱨᱮᱭᱟᱜ ᱵᱟᱯᱞᱟ ᱠᱟᱱ, ᱚᱱᱟ ᱨᱮᱭᱟᱜ ᱵᱷᱮᱜᱟᱨ ᱩᱯᱨᱩᱢ ᱢᱮᱱᱟᱜᱼᱟ, ᱵᱷᱮᱜᱟᱨ ᱰᱨᱮᱥ ᱢᱮᱱᱟᱜᱼᱟ᱾ ᱢᱮᱱᱠᱷᱟᱱ ᱵᱟᱰᱟᱭ ᱠᱟᱛᱮ ᱦᱩᱭᱩᱜ ᱪᱟᱦᱮ ᱵᱟᱝ ᱵᱟᱰᱟᱭ ᱠᱟᱛᱮ ᱦᱩᱭᱩᱜ, ᱡᱟᱦᱟᱸ ᱞᱮᱠᱟ ᱠᱟᱛᱮ ᱜᱮ ᱱᱩᱠᱩ ᱟᱠᱚ ᱡᱟᱦᱟᱸ ᱞᱮᱠᱟ ᱠᱚ ᱵᱮᱵᱚᱦᱟᱨ ᱟᱠᱟᱫ, ᱱᱚᱣᱟ ᱫᱚ ᱥᱟᱨᱟᱥᱟᱨ ᱥᱟᱱᱛᱟᱞ ᱥᱚᱢᱟᱡᱽ ᱨᱮᱭᱟᱜ ᱵᱟᱯᱞᱟ ᱡᱟᱦᱟᱸ ᱢᱮᱱᱟᱜᱼᱟ, ᱚᱱᱟ ᱚᱯᱚᱢᱟᱱᱤᱛ ᱠᱟᱹᱢᱤ ᱠᱟᱱᱟ᱾ ᱵᱤᱞᱠᱩᱞ᱾ ᱚᱱᱟᱛᱮ ᱚᱱᱟ ᱫᱚ ᱩᱱᱠᱩ ᱠᱚ ᱚᱯᱚᱢᱟᱱ ᱟᱠᱟᱫ ᱢᱮᱱᱛᱮ ᱟᱠᱚ ᱥᱤᱠᱟᱹᱨ ᱛᱮ ᱦᱩᱭᱩᱜ ᱛᱟᱠᱚᱣᱟ᱾ ᱟᱨ ᱫᱤᱥᱚᱢ ᱦᱚᱲ ᱥᱟᱢᱟᱝ ᱨᱮ ᱞᱟᱹᱭ ᱥᱟᱰᱮ ᱡᱟᱹᱨᱩᱲ ᱟᱠᱚᱣᱟ ᱡᱮ ᱟᱞᱮ ᱥᱟᱞᱟᱜ ᱱᱚᱣᱟ ᱵᱷᱩᱞ ᱦᱩᱭᱮᱱᱟ, ᱛᱟᱭᱚᱢ ᱫᱟᱨᱟᱢ ᱱᱚᱝᱠᱟᱱᱟᱜ ᱵᱟᱞᱮ ᱵᱷᱩᱞᱟ᱾ ᱟᱫᱚ ᱜᱚᱢᱠᱮ, ᱱᱚᱰᱮ ᱧᱮᱞ ᱧᱟᱢᱚᱜ ᱠᱟᱱᱟ, ᱩᱱᱠᱩ ᱢᱟ ᱚᱱᱠᱟ ᱜᱟᱹᱞᱛᱤ ᱢᱚᱦᱥᱩᱥ ᱦᱚᱸᱠᱚ ᱢᱚᱦᱥᱩᱥ ᱟᱠᱟᱱᱟ, ᱩᱯᱚᱨ ᱠᱷᱚᱱ ᱩᱱᱠᱩ ᱢᱟ ᱫᱷᱟᱢᱠᱤ ᱞᱮᱠᱟ ᱠᱚ ᱮᱢᱚᱜ ᱠᱟᱱᱟ ᱛᱚ᱾ ᱦᱳᱭ, ᱚᱱᱟ ᱫᱚ ᱤᱧ ᱵᱟᱹᱧ ᱧᱮᱞ ᱟᱠᱟᱫᱼᱟ, ᱚᱠᱚᱭ ᱠᱚ ᱫᱷᱟᱢᱠᱤ ᱠᱚ ᱮᱢᱚᱜ ᱠᱟᱱᱟ ᱥᱮ ᱪᱮᱫ ᱠᱚ ᱢᱮᱱᱮᱫᱼᱟ᱾ ᱢᱮᱱᱠᱷᱟᱱ ᱡᱟᱦᱟᱸᱭ ᱠᱟᱱ ᱜᱮᱠᱚ, ᱱᱚᱣᱟ ᱨᱮᱫᱚ ᱫᱷᱚᱨᱚᱢ ᱨᱮᱭᱟᱜ ᱠᱚᱱᱴᱨᱳᱵᱷᱟᱨᱥᱤ ᱨᱮᱭᱟᱜ ᱠᱟᱛᱷᱟ ᱫᱚ ᱵᱟᱹᱱᱩᱜᱼᱟ᱾ ᱱᱚᱰᱮ ᱫᱚ ᱥᱟᱱᱛᱟᱞ ᱥᱚᱢᱟᱡᱟᱜ ᱜᱟᱞᱢᱟᱨᱟᱣ ᱪᱟᱞᱟᱜ ᱠᱟᱱᱟ᱾ ᱵᱤᱞᱠᱩᱞ᱾ ᱥᱟᱱᱛᱟᱞ ᱥᱚᱢᱟᱡᱽ ᱨᱮᱭᱟᱜ ᱵᱟᱯᱞᱟ ᱨᱮᱭᱟᱜ ᱜᱟᱞᱢᱟᱨᱟᱣ ᱪᱟᱞᱟᱜ ᱠᱟᱱᱟ᱾ ᱟᱨ ᱩᱫᱩᱜ ᱥᱚᱫᱚᱨ ᱜᱮ ᱦᱩᱱᱟᱹᱝ ᱡᱟᱹᱨᱩᱲ ᱠᱷᱟᱱ, ᱚᱱᱟ ᱫᱚ ᱪᱮᱫ ᱞᱮᱠᱟ ᱢᱮᱱᱟᱜᱼᱟ ᱥᱟᱱᱛᱟᱞ ᱥᱚᱢᱟᱡᱽ ᱨᱮᱭᱟᱜ ᱵᱟᱯᱞᱟ, ᱚᱱᱟ ᱫᱚ ᱜᱟᱹᱦᱤᱨ ᱛᱮ ᱵᱟᱰᱟᱭ ᱞᱟᱹᱠᱛᱤ᱾ ᱵᱤᱞᱠᱩᱞ᱾ ᱢᱮᱱᱠᱷᱟᱱ ᱵᱮᱵᱟᱰᱟᱭ ᱛᱮ ᱱᱚᱝᱠᱟᱱᱟᱜ ᱮᱢ ᱠᱟᱹᱢᱤᱭᱟ, ᱟᱨᱦᱚᱸ ᱩᱞᱴᱟᱹᱣ ᱛᱮ ᱟᱢᱜᱮᱢ ᱨᱟᱸᱜᱟᱜᱼᱟ᱾ ᱛᱚᱵᱮ ᱚᱱᱟ ᱨᱮᱫᱚ ᱥᱟᱱᱛᱟᱞ ᱥᱚᱢᱟᱡᱽ ᱮᱱᱛᱮᱫ ᱠᱚᱭᱚᱜ ᱛᱷᱤᱨ ᱫᱚ ᱵᱟᱭ ᱛᱟᱦᱮᱱ᱾ ᱦᱩᱭ ᱫᱟᱲᱮᱭᱟᱜᱼᱟ ᱟᱯᱮ ᱥᱟᱱᱛᱟᱞ ᱥᱚᱢᱟᱡᱽ ᱵᱟᱹᱜᱤ ᱠᱟᱛᱮᱫ ᱮᱴᱟᱜ ᱥᱚᱢᱟᱡᱽ ᱟᱯᱱᱟᱨ ᱠᱟᱛᱮᱫ ᱮᱴᱟᱜ ᱞᱮᱠᱟᱱᱟᱜ ᱟᱯᱮ ᱯᱮ ᱪᱮᱠᱟ ᱠᱟᱱᱟ᱾ ᱚᱱᱟ ᱨᱮᱫᱚ ᱥᱟᱱᱛᱟᱞ ᱥᱚᱢᱟᱡᱽ ᱫᱚ ᱵᱤᱨᱳᱫᱷ ᱨᱮᱫᱚ ᱵᱟᱹᱱᱩᱭᱟ᱾ ᱚᱠᱚᱭ ᱚᱠᱟ ᱫᱷᱚᱨᱚᱢᱮ ᱟᱯᱱᱟᱨ ᱫᱟ ᱟᱯᱱᱟᱨ ᱢᱟᱭ, ᱢᱮᱱᱠᱷᱟᱱ ᱚᱱᱟ ᱫᱷᱚᱨᱚᱢ ᱟᱯᱱᱟᱨ ᱠᱟᱛᱮ ᱥᱟᱱᱛᱟᱞ ᱥᱚᱢᱟᱡᱽ ᱨᱮᱭᱟᱜ ᱵᱟᱯᱞᱟ ᱚᱯᱚᱢᱟᱱ ᱨᱮᱭᱟᱜ ᱚᱫᱷᱤᱠᱟᱨ ᱫᱚ ᱩᱱᱠᱩ ᱚᱠᱚᱭ ᱮᱢᱟᱜ ᱠᱚᱣᱟ? ᱦᱮᱸ, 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 ᱦᱮᱸ᱾ ᱟᱨ ᱪᱮᱫ ᱡᱩᱠᱛᱤ ᱛᱮ ᱩᱱᱠᱩ ᱚᱱᱟ ᱟᱠᱚᱣᱟᱜ ᱨᱟᱸᱜᱟᱣ ᱠᱚ ᱥᱚᱫᱚᱨᱮᱫ ᱠᱟᱱᱟ? ᱪᱮᱠᱟ ᱱᱩᱱ ᱢᱟᱨᱟᱝ ᱵᱷᱩᱞ, ᱢᱮᱫ ᱯᱮᱨᱮᱡ ᱟᱠᱚᱣᱟᱜ ᱢᱮᱫ ᱫᱚ ᱵᱟᱝ ᱥᱟᱲᱚᱜ ᱠᱟᱱᱛᱮ, ᱵᱟᱠᱚ ᱧᱮᱞ ᱧᱟᱢᱮᱫ ᱛᱮ? ᱚᱱᱟᱛᱮ ᱱᱩᱠᱩ ᱨᱮᱱ ᱡᱟᱦᱟᱸ ᱛᱤᱱᱟᱹᱜ ᱵᱩᱫᱽᱫᱷᱤᱡᱤᱵᱤ ᱢᱮᱱᱟᱜ ᱠᱚᱣᱟ, ᱥᱴᱩᱰᱮᱱᱴ ᱚᱨᱜᱟᱱᱟᱭᱡᱮᱥᱚᱱ ᱢᱮᱱᱟᱜ ᱠᱚᱣᱟ, ᱩᱱᱠᱩ ᱦᱚᱸ ᱵᱤᱥᱮᱥ ᱠᱟᱭᱛᱮ ᱤᱧᱤᱧ ᱱᱮᱦᱚᱨ ᱟᱠᱚᱣᱟ ᱡᱮ ᱱᱩᱠᱩ ᱡᱟᱦᱟᱸᱭ ᱠᱚᱠᱚ ᱵᱷᱩᱞ ᱟᱠᱟᱫ, ᱫᱤᱥᱚᱢ ᱨᱮ ᱟᱹᱰᱤ ᱢᱟᱨᱟᱝ ᱢᱤᱫᱴᱮᱱ ᱠᱚᱱᱴᱨᱳᱵᱷᱟᱨᱥᱤ ᱪᱟᱞᱟᱜ ᱠᱟᱱᱟ, ᱚᱱᱟ ᱠᱚᱱᱴᱨᱳᱵᱷᱟᱨᱥᱤ ᱠᱚᱱᱴᱨᱳᱞ ᱞᱟᱹᱜᱤᱫ ᱛᱮ ᱩᱱᱠᱩ ᱠᱚ ᱥᱟᱡᱮᱥ ᱟᱠᱚ ᱢᱟ, ᱟᱠᱚ ᱥᱮᱫ ᱠᱷᱚᱱ ᱢᱤᱫᱴᱮᱱ ᱯᱨᱮᱥ ᱢᱤᱴ ᱛᱟᱞᱟᱛᱮ ᱫᱤᱥᱚᱢ ᱨᱮᱱ ᱦᱚᱲ ᱴᱷᱮᱱ ᱤᱠᱟᱹ ᱠᱚ ᱠᱷᱚᱡᱚᱜ ᱢᱟ᱾ ᱟᱨ ᱵᱟᱝᱠᱷᱟᱱ ᱱᱚᱣᱟ ᱫᱚ ᱟᱹᱫᱤᱵᱟᱹᱥᱤ ᱥᱟᱱᱛᱟᱞ ᱥᱚᱢᱟᱡᱽ ᱵᱟᱭ ᱠᱚᱭᱚᱜ ᱛᱷᱤᱨ ᱠᱟᱜᱼᱟ, ᱠᱚᱴᱷᱳᱨ ᱠᱮ ᱠᱚᱴᱷᱳᱨ ᱠᱚᱫᱚᱢ ᱦᱟᱛᱟᱣ ᱞᱟᱹᱜᱤᱫ ᱦᱚᱸᱭ ᱵᱟᱫᱷᱚᱜᱼᱟ᱾ ᱠᱟᱨᱚᱱ ᱢᱤᱫᱴᱮᱱ ᱥᱚᱢᱟᱡᱽ ᱨᱮᱭᱟᱜ ᱵᱟᱯᱞᱟ ᱪᱮᱫ ᱞᱮᱠᱟᱱᱟ, ᱯᱨᱚᱠᱨᱤᱛ ᱟᱥᱚᱞᱟᱜ ᱛᱮᱫ ᱚᱱᱟ ᱨᱮᱭᱟᱜ ᱵᱟᱝ ᱵᱟᱰᱟᱭ ᱠᱟᱛᱮ ᱟᱢ ᱮᱴᱟᱜ ᱦᱚᱲᱟᱜ ᱮᱢ ᱮᱰ ᱢᱟᱱᱮ ᱫᱚ ᱱᱚᱣᱟ ᱥᱟᱱᱛᱟᱞ ᱥᱚᱢᱟᱡᱽ ᱞᱟᱯᱷᱟ ᱞᱩᱸᱰᱟᱹ ᱨᱮᱭᱟᱜ ᱢᱟᱨᱟᱝ ᱠᱟᱹᱢᱤ ᱠᱟᱱᱟ, ᱵᱤᱠᱨᱤᱛᱚᱜ ᱠᱟᱱᱟ ᱟᱨ ᱥᱟᱱᱛᱟᱞ ᱡᱟᱹᱛ ᱠᱚᱣᱟᱜ ᱵᱟᱯᱞᱟ ᱚᱯᱚᱢᱟᱱ ᱟᱠᱟᱱ ᱞᱮᱠᱟᱱ ᱠᱟᱹᱢᱤ ᱜᱮ ᱠᱟᱱᱟ᱾ ᱟᱫᱚ ᱥᱟᱨᱟᱥᱟᱨ ᱟᱹᱰᱤ ᱢᱟᱨᱟᱝ ᱵᱷᱩᱞ ᱠᱟᱱᱟ᱾ ᱱᱚᱣᱟ ᱨᱮ ᱟᱠᱚ ᱵᱷᱩᱞ ᱤᱠᱟᱹ ᱟᱸᱜᱚᱪ ᱛᱮᱜᱮ ᱢᱚᱡᱽ ᱢᱮᱱᱟᱜᱼᱟ᱾ ᱟᱨ ᱵᱟᱝᱠᱷᱟᱱ ᱪᱮᱫ ᱦᱩᱭᱩᱜᱼᱟ? ᱫᱷᱚᱨᱚᱢ ᱨᱮᱭᱟᱜ ᱠᱚᱱᱴᱨᱳᱵᱷᱟᱨᱥᱤ ᱦᱤᱡᱩᱜᱼᱟ ᱟᱨ ᱱᱚᱣᱟ ᱫᱚ ᱟᱹᱰᱤ ᱵᱟᱭ ᱴᱷᱤᱠᱚᱜᱼᱟ᱾ ᱚᱱᱟᱛᱮ ᱚᱱᱟ ᱚᱱᱛᱮ ᱟᱞᱚ ᱥᱮᱱ ᱦᱚᱪᱚᱣᱟᱜ ᱢᱟ᱾ ᱥᱚᱢᱟᱡᱽ ᱨᱮᱭᱟᱜ ᱵᱟᱯᱞᱟ ᱡᱟᱦᱟᱸ ᱠᱟᱱᱟ, ᱟᱯᱮ ᱪᱮᱫ ᱠᱷᱟᱹᱛᱤᱨ ᱛᱮᱪᱚ ᱵᱟᱯᱮ ᱩᱫᱩᱜ ᱫᱟᱲᱮᱭᱟᱫᱟ, ᱡᱟᱦᱟᱸ ᱠᱟᱨᱚᱱ ᱛᱮᱜᱮ ᱯᱮ ᱵᱷᱩᱞ ᱠᱮᱫ ᱥᱮ ᱯᱮ ᱪᱮᱠᱟ ᱠᱮᱫ, ᱤᱧ ᱫᱚ ᱚᱱᱟ ᱥᱮᱸᱫᱽᱨᱟ ᱵᱟᱹᱧ ᱥᱮᱱᱚᱜ ᱠᱟᱱᱟ᱾ ᱢᱮᱱᱠᱷᱟᱱ ᱟᱯᱮ ᱱᱚᱣᱟ ᱯᱮ ᱵᱷᱩᱞ ᱟᱠᱟᱫᱼᱟ, ᱚᱱᱟ ᱟᱯᱮ ᱤᱠᱟᱹ ᱦᱟᱛᱟᱣ ᱛᱮ ᱦᱩᱭᱩᱜ ᱛᱟᱯᱮᱭᱟ ᱟᱨ ᱠᱟᱹᱭ ᱥᱤᱠᱟᱹᱨ ᱛᱮ ᱦᱩᱭᱩᱜ ᱛᱟᱯᱮᱭᱟ᱾ ᱟᱨ ᱵᱟᱯᱮ ᱠᱟᱹᱭ ᱥᱤᱠᱟᱹᱨ ᱞᱮᱠᱷᱟᱱ, ᱢᱮᱱᱠᱷᱟᱱ ᱢᱤᱫ ᱦᱤᱥᱟᱹᱵ ᱛᱮ ᱢᱮᱱ ᱜᱟᱱᱚᱜᱼᱟ, ᱥᱟᱱᱛᱟᱞ ᱥᱚᱢᱟᱡᱽ ᱯᱮ ᱵᱟᱹᱜᱤ ᱠᱟᱣᱫᱟ, ᱛᱚ ᱱᱚᱣᱟ ᱥᱟᱱᱛᱟᱞ ᱥᱚᱢᱟᱡᱽ ᱨᱮᱭᱟᱜ ᱡᱟᱦᱟᱱᱟᱜ ᱜᱮ ᱨᱟᱭᱨᱤᱛ ᱟᱹᱨᱤᱪᱟᱹᱞᱤ ᱢᱮᱱᱟᱜ, ᱟᱯᱮᱭᱟᱜ ᱩᱫᱩᱜ ᱨᱮᱭᱟᱜ ᱟᱹᱭᱫᱟᱹᱨ ᱦᱚᱸ ᱵᱟᱹᱱᱩᱜ ᱛᱟᱯᱮᱭᱟ, ᱩᱫᱩᱜ ᱦᱚᱸ ᱛᱟᱯᱮᱭᱟ᱾ ᱠᱟᱨᱚᱱ ᱟᱯᱮ ᱫᱚ ᱥᱚᱢᱟᱡᱽ ᱵᱟᱹᱜᱤ ᱠᱟᱛᱮ ᱯᱮ ᱥᱮᱱ ᱟᱠᱟᱱᱟ᱾ ᱟᱨᱦᱚᱸ ᱪᱮᱫ ᱞᱟᱹᱜᱤᱫ ᱱᱚᱣᱟ ᱥᱚᱢᱟᱡᱽ ᱪᱮᱛᱟᱱ ᱫᱚᱨᱚᱫ ᱟᱨ ᱜᱚᱨᱚᱡᱽ ᱩᱫᱩᱜᱚᱜ ᱠᱟᱱᱟ? ᱩᱱᱠᱩ ᱦᱚᱸ ᱢᱮᱱᱮᱫ ᱠᱟᱱᱟ, "ᱥᱟᱱᱛᱷᱟᱞ ᱠᱟᱱᱟᱞᱮ, ᱟᱞᱮ ᱥᱟᱱᱛᱷᱟᱞ ᱠᱟᱞᱪᱟᱨ ᱞᱮ ᱯᱟᱸᱡᱟᱭᱮᱫᱟ, ᱠᱷᱟᱹᱞᱤ ᱫᱷᱚᱨᱚᱢ ᱞᱮ ᱵᱚᱫᱚᱞ ᱠᱟᱫᱟ, ᱚᱱᱟ ᱫᱚ ᱪᱮᱫ ᱫᱚ ᱟᱞᱮ ᱫᱚ? ᱠᱟᱞᱪᱟᱨ ᱫᱚ, ᱥᱚᱢᱟᱡᱽ ᱫᱚ ᱤᱱᱟᱹ ᱠᱟᱱ ᱛᱟᱞᱮᱭᱟ, ᱫᱷᱚᱨᱚᱢ ᱞᱮ ᱵᱚᱫᱚᱞ ᱠᱟᱫᱟ ᱠᱷᱟᱹᱞᱤ᱾" ᱩᱱᱠᱩᱣᱟᱜ ᱠᱟᱹᱦᱱᱤ ᱱᱤᱭᱟᱹ ᱠᱟᱱᱟ᱾ ᱫᱷᱚᱨᱚᱢᱮᱢ ᱵᱚᱫᱚᱞ ᱞᱮᱠᱷᱟᱡ ᱧᱩᱛᱩᱢ ᱵᱚᱫᱚᱞᱚᱜᱼᱟ, ᱨᱟᱭᱨᱤᱛ ᱯᱚᱨᱚᱵᱽ ᱯᱩᱱᱟᱹᱭ ᱵᱚᱫᱚᱞᱚᱜᱼᱟ, ᱵᱚᱸᱜᱟ ᱠᱚ ᱵᱚᱫᱚᱞᱚᱜᱼᱟ᱾ ᱢᱤᱫ ᱦᱤᱥᱟᱹᱵ ᱛᱮᱢ ᱢᱮᱱ ᱞᱮᱠᱷᱟᱱ, ᱥᱟᱱᱛᱟᱞ ᱜᱟᱛᱟᱠ ᱨᱮᱭᱟᱜ ᱡᱟᱦᱟᱸ 12 ᱜᱚᱴᱮᱡ ᱯᱟᱹᱨᱤᱥ ᱛᱟᱢ ᱢᱮᱱᱟᱜ, ᱚᱱᱟ 12 ᱜᱚᱴᱮᱡ ᱯᱟᱹᱨᱤᱥ ᱨᱮᱭᱟᱜ ᱨᱟᱭᱨᱤᱛ ᱟᱹᱨᱤᱪᱟᱹᱞᱤ ᱠᱷᱚᱡ ᱫᱚ ᱟᱢ ᱫᱚᱢ ᱚᱪᱚᱜ ᱮᱱᱟ᱾ ᱥᱟᱱᱛᱟᱞ ᱫᱚ ᱠᱟᱱᱟᱢ, ᱢᱮᱱᱠᱷᱟᱱ ᱟᱥᱚᱞ ᱥᱟᱱᱛᱟᱞ ᱫᱚᱢ ᱵᱟᱝ ᱠᱟᱱᱟ᱾ ᱵᱟᱝ ᱠᱟᱱᱟ᱾ ᱠᱟᱨᱚᱱ ᱟᱢᱟᱜ ᱧᱩᱛᱩᱢ ᱢᱟ ᱥᱟᱱᱛᱟᱞ ᱥᱚᱢᱟᱡᱽ ᱞᱮᱠᱟᱛᱮ ᱢᱟ ᱵᱟᱭ ᱦᱩᱭᱩᱜ ᱠᱟᱱᱟ, ᱟᱢᱟᱜ ᱧᱩᱛᱩᱢ ᱢᱟ ᱵᱟᱭᱵᱮᱞ ᱞᱮᱠᱟᱛᱮ ᱦᱩᱭᱩᱜ ᱠᱟᱱᱟ᱾ ᱛᱚ ᱵᱟᱭᱵᱮᱞ ᱫᱚ ᱥᱟᱱᱛᱟᱞ ᱥᱚᱢᱟᱡᱟᱜ ᱵᱟᱝ ᱠᱟᱱᱟ, ᱪᱮᱫᱟᱜ ᱚᱱᱟᱢ ᱟᱯᱱᱟᱨ ᱠᱮᱫᱟ ᱛᱚᱵᱮ? ᱟᱞᱮ ᱢᱟ ᱵᱟᱞᱮ ᱢᱮᱱᱮᱜᱼᱟ, ᱥᱮ ᱤᱧ ᱦᱚᱸ ᱵᱟᱹᱧ ᱢᱮᱱᱮᱫ ᱠᱟᱱᱟ ᱡᱮ ᱟᱢ ᱫᱚ ᱥᱟᱱᱛᱟᱞ ᱫᱚᱢ ᱵᱟᱝ ᱠᱟᱱᱟ᱾ ᱟᱢᱛᱮ ᱪᱮᱫᱟᱜ ᱮᱢ ᱢᱮᱱ ᱡᱚᱝᱚᱜ ᱠᱟᱱᱟ, ᱟᱞᱮ ᱦᱚᱪᱚᱞᱮ ᱥᱟᱱᱛᱟᱞ ᱠᱟᱱ ᱜᱮ? ᱚᱠᱚᱭ ᱢᱮᱛᱟᱜ ᱢᱮᱛᱮ ᱟᱢ ᱫᱚ ᱥᱟᱱᱛᱟᱞᱮᱢ ᱵᱟᱝ ᱠᱟᱱᱟ? ᱢᱮᱱᱠᱷᱟᱱ ᱤᱥᱟᱹᱭ ᱠᱚᱣᱟᱜ ᱵᱟᱯᱞᱟ ᱡᱟᱦᱟᱸ ᱫᱚ ᱠᱳᱴ ᱴᱟᱭ ᱦᱚᱨᱚᱜ ᱠᱟᱛᱮᱫ ᱦᱩᱭᱩᱜᱼᱟ ᱟᱨ ᱥᱟᱹᱲᱤ ᱵᱟᱸᱫᱮ ᱠᱟᱛᱮᱫ ᱦᱩᱭᱩᱜᱼᱟ, ᱚᱱᱟ ᱫᱚ ᱩᱱᱠᱩᱣᱟᱜ ᱣᱮᱥᱴᱟᱨᱱ ᱠᱟᱞᱪᱟᱨ ᱠᱟᱱᱟ᱾ ᱚᱱᱟ ᱞᱮᱠᱟᱜᱮ ᱟᱢ ᱫᱚ ᱦᱩᱭᱩᱜᱼᱟ᱾ ᱚᱱᱟ ᱫᱷᱚᱨᱚᱢᱮᱢ ᱦᱟᱛᱟᱣ ᱟᱠᱟᱫ ᱠᱷᱟᱡ ᱦᱳᱭᱛᱳ ᱚᱱᱟ ᱨᱮᱭᱟᱜ ᱜᱮ ᱩᱫᱩᱜ ᱡᱟᱹᱨᱩᱲ ᱠᱮᱢᱟ, ᱥᱟᱱᱛᱟᱞ ᱥᱚᱢᱟᱡᱽ ᱨᱮᱭᱟᱜ ᱫᱚ ᱵᱟᱝ᱾ ᱟᱨ ᱡᱩᱫᱤ ᱦᱚᱸ ᱚᱱᱟ ᱟᱢᱮᱢ ᱢᱚᱱᱮᱭᱮᱫ ᱠᱟᱱ ᱠᱷᱟᱡ, ᱟᱢ ᱡᱩᱫᱤ ᱥᱟᱱᱛᱟᱞᱮᱢ ᱵᱟᱝ ᱠᱟᱱᱟ, ᱛᱚ ᱢᱤᱫ ᱦᱤᱥᱟᱹᱵ ᱛᱮ ᱢᱮᱱ ᱜᱟᱱᱚᱜᱼᱟ ᱵᱟᱝ ᱠᱟᱱ ᱜᱮᱭᱟᱢ᱾ ᱱᱚᱣᱟ ᱫᱚ ᱯᱩᱥᱴᱟᱹᱣ ᱠᱟᱛᱷᱟ ᱠᱟᱱᱟ᱾